15ᱴᱤ ᱛᱟᱦᱮᱸ ᱠᱟᱱᱟ ᱱᱚᱣᱟ ᱨᱮ᱾ ᱟᱨ ᱢᱤᱫᱴᱟᱝ ᱧᱩᱨ ᱠᱟᱱᱟ, ᱢᱟᱱᱮ 18ᱴᱤ᱾ ᱦᱳᱭ᱾ ᱟᱪᱪᱷᱟ, ᱛᱮᱦᱮᱧ ᱟᱞᱮ ᱞᱮ ᱪᱟᱞᱟᱜ ᱠᱟᱱᱟ ᱛᱟᱞᱮ ᱡᱚᱢ, ᱵᱟᱝ ᱠᱚᱲᱟ ᱠᱚ? ᱦᱳᱭ, ᱦᱳᱭ, ᱦᱳᱭ᱾ ᱟᱹᱰᱤ ᱜᱟᱱ ᱠᱚᱲᱟ ᱠᱚ ᱢᱮᱱᱟᱜ ᱞᱮᱭᱟ, ᱟᱨ ᱪᱮᱫ ᱞᱮᱠᱟᱧ ᱞᱟᱹᱭᱟ, ᱟᱹᱛᱩ ᱫᱤᱥᱚᱢ ᱨᱮ ᱛᱟᱦᱮᱱ ᱠᱷᱟᱱ ᱫᱚ ᱵᱟᱲᱟᱭ ᱜᱮᱭᱟ ᱯᱮ, ᱦᱟᱨᱮᱠ ᱵᱚᱪᱷᱚᱨ ᱨᱮ ᱢᱤᱫ ᱫᱷᱟᱣ ᱡᱟᱦᱟᱱᱟᱜ ᱵᱟᱝ ᱡᱟᱦᱟᱱᱟᱜ ᱵᱤᱞᱤᱜ ᱜᱮᱭᱟ᱾ ᱟᱨ ᱛᱟᱞᱮ ᱡᱮᱢᱚᱱ, ᱛᱟᱞᱮ ᱟᱹᱰᱤ ᱦᱚᱲ ᱡᱟᱦᱟᱸ ᱠᱚ ᱵᱟᱡᱟᱨ ᱢᱮᱱᱟᱜ ᱵᱚᱱᱟ, ᱵᱟᱯᱮ ᱡᱚᱢ ᱵᱟᱲᱟ ᱟᱠᱟᱫ, ᱛᱚ ᱛᱮᱦᱮᱧ ᱞᱮ ᱫᱮᱠᱷᱟᱣ ᱟᱯᱮᱭᱟ ᱛᱟᱞᱮ ᱡᱚᱢ ᱪᱮᱫ ᱞᱮᱠᱟ᱾ ᱪᱮᱫ ᱞᱮᱠᱟ? ᱟᱨ ᱢᱟᱢᱚ ᱪᱮᱫ ᱞᱮᱠᱟ ᱠᱷᱚᱵᱚᱨ ᱠᱚ? ᱢᱟᱢᱚ ᱟᱨ ᱪᱮᱫ ᱞᱮᱠᱟ? ᱟᱪᱪᱷᱟ᱾ ᱛᱚᱵᱮ ᱛᱮᱦᱮᱧ ᱞᱮ ᱪᱟᱞᱟᱜ ᱠᱟᱱᱟ, ᱟᱹᱰᱤ ᱜᱟᱱ ᱠᱚ ᱪᱮᱫ ᱮᱢ ᱞᱟᱹᱭᱟ? ᱟᱹᱰᱤ ᱠᱩᱥᱤ ᱵᱩᱡᱷᱟᱹᱣ᱾ ᱦᱳᱭ᱾ ᱛᱟᱞᱮ ᱢᱟᱢᱟ, ᱛᱟᱞᱮ ᱢᱟᱢᱟ᱾ ᱦᱳᱭ᱾ ᱠᱟᱴᱷᱤ ᱤᱫᱤ ᱠᱟᱫᱟ, ᱵᱟᱠᱷᱟᱱ ᱫᱟᱛᱨᱚᱢ ᱤᱫᱤ ᱠᱟᱛᱮᱢ ᱥᱮᱴᱮᱨ ᱠᱚᱜᱼᱟ᱾ ᱪᱚᱴ ᱨᱮᱭᱟᱜ ᱥᱮᱱ᱾ ᱪᱮᱞᱮ? ᱢᱤᱫᱴᱮᱱ ᱴᱨᱟᱭ ᱦᱩᱭᱩᱜᱼᱟ᱾ ᱢᱟ, ᱪᱟᱠᱷᱟᱣ ᱞᱮᱜᱮ ᱢᱤᱫᱴᱟᱝ᱾ ᱛᱟᱞᱮ ᱫᱚ, ᱛᱟᱞᱮ ᱠᱟᱸᱫᱷᱤ ᱫᱚ ᱱᱚᱜᱼᱚ ᱱᱚᱝᱠᱟᱱᱟ, ᱱᱟᱨᱠᱳᱞ ᱠᱟᱸᱫᱷᱤ ᱞᱮᱠᱟᱜᱮ᱾ ᱵᱚᱫᱟ ᱪᱟᱵᱟᱜ ᱱᱟ, ᱵᱚᱫᱟ ᱪᱟᱵᱟᱜ ᱱᱟ᱾ ᱱᱚᱣᱟ ᱫᱚ ᱱᱚᱜᱼᱚ ᱱᱚᱝᱠᱟ᱾ ᱫᱟᱫᱟ, ᱥᱩᱞᱮᱲ ᱢᱟᱫ᱾ ᱦᱳᱭ᱾ ᱟᱞᱮᱭᱟᱜ ᱛᱟᱞᱮ ᱧᱩᱨ ᱠᱟᱱᱟ ᱱᱤᱛᱚᱜ ᱫᱚ ᱪᱮᱛᱟᱱ ᱠᱷᱚᱱ ᱵᱟᱭᱟ᱾ ᱟᱨ ᱱᱤᱛᱚᱜ ᱞᱮ ᱡᱚᱢ ᱞᱟᱹᱜᱤᱫᱚᱜᱼᱟ᱾ ᱛᱟᱦᱞᱮ ᱪᱮᱫ ᱞᱮᱠᱟ ᱵᱩᱡᱷᱟᱹᱜ ᱠᱟᱱᱟ? ᱴᱷᱤᱠ ᱜᱮᱭᱟ, ᱟᱹᱣᱨᱤ ᱡᱚᱢ ᱦᱩᱭᱩᱜᱼᱟ᱾ ᱟᱹᱣᱨᱤ ᱡᱚᱢ ᱦᱩᱭᱩᱜᱼᱟ, ᱦᱳᱭ᱾ ᱢᱟᱥᱮ ᱪᱟ ᱠᱟᱛᱮ ᱢᱤᱫ ᱫᱷᱟᱣ ᱞᱟᱹᱭ ᱟᱠᱚ ᱢᱮ ᱜᱟᱛᱮ ᱠᱚ ᱡᱮ ᱪᱮᱫ ᱞᱮᱠᱟ ᱵᱩᱡᱷᱟᱹᱜ ᱠᱟᱱᱟ ᱱᱚᱣᱟ ᱥᱮᱨᱢᱟ ᱨᱮᱭᱟᱜ, ᱟᱞᱮ ᱫᱤᱥᱚᱢ ᱨᱮᱭᱟᱜ ᱛᱟᱞᱮ᱾ ᱫᱤᱫᱤᱧ ᱮᱢᱟᱭ ᱠᱟᱱᱟ ᱫᱤᱞᱤᱯ ᱚᱠᱟᱴᱟᱜ ᱱᱚᱣᱟ᱾ ᱢᱟ᱾ ᱪᱟᱠᱷᱟ ᱩᱛᱟᱹᱨ ᱢᱮ᱾ ᱪᱟᱠᱷᱟ ᱩᱛᱟᱹᱨ ᱢᱮᱥᱮ᱾ ᱡᱚᱢ ᱩᱛᱟᱹᱨ ᱢᱮ᱾ ᱴᱷᱤᱠ ᱜᱮᱭᱟ, ᱴᱷᱤᱠ ᱜᱮᱭᱟ, ᱥᱤᱵᱤᱞ ᱠᱟᱱᱟ᱾ ᱫᱤᱫᱤ, ᱱᱚᱱᱛᱮ ᱢᱮ, ᱱᱚᱱᱛᱮ᱾ ᱵᱷᱟᱜᱤ ᱜᱮ ᱥᱤᱵᱤᱞ ᱠᱟᱱᱟ᱾ ᱪᱤᱠᱟᱹᱛᱮ? ᱫᱤᱫᱤ, ᱢᱟ ᱦᱩᱭᱩᱜᱼᱟ, ᱫᱤᱫᱤ᱾ ᱟᱹᱰᱤ ᱜᱟᱱ ᱫᱤᱥᱚᱢ ᱨᱮ ᱦᱩᱭ ᱫᱟᱲᱮᱭᱟᱜᱼᱟ, ᱛᱟᱞᱮ ᱵᱟᱝ ᱧᱟᱢᱚᱜᱼᱟ᱾ ᱛᱚ ᱟᱞᱮ ᱫᱤᱥᱚᱢ ᱨᱮᱢᱟ ᱟᱹᱰᱤ ᱛᱟᱜᱽᱲᱟ ᱜᱮ ᱧᱮᱞᱚᱜ ᱠᱟᱱᱟ᱾ ᱟᱫᱚ ᱫᱤᱞᱤᱯ ᱢᱟ ᱱᱚᱜᱼᱚᱭ ᱠᱟᱱᱟ ᱛᱟᱞᱮ, ᱟᱨ ᱱᱚᱣᱟ ᱫᱚᱞᱮ ᱵᱮᱱᱟᱣ ᱠᱟᱜᱼᱟ ᱧᱩ ᱞᱟᱹᱜᱤᱫ ᱛᱮ, ᱛᱟᱠᱤ ᱜᱮᱞᱟ ᱦᱩᱭ ᱞᱮᱱ ᱜᱮ᱾ ᱴᱷᱤᱠ ᱠᱟᱱᱟ, ᱫᱟᱹᱞ ᱠᱟᱱᱟ᱾ ᱥᱤᱵᱤᱞ ᱜᱮ ᱵᱩᱡᱷᱟᱹᱜ ᱠᱟᱱᱟ᱾ ᱠᱚ ᱵᱟᱡᱟᱨ ᱨᱮᱯᱮ ᱛᱟᱦᱮᱱ ᱠᱟᱱᱟ, ᱢᱤᱫ ᱫᱷᱟᱣ ᱟᱹᱛᱩ ᱫᱤᱥᱚᱢ ᱠᱚ ᱦᱤᱡᱩᱜ ᱯᱮ ᱱᱚᱝᱠᱟ ᱥᱤᱡᱮᱱ ᱨᱮ, ᱟᱨ ᱡᱚᱢ ᱜᱮᱞᱟᱭ ᱯᱮ, ᱪᱮᱫ ᱞᱮᱠᱟ ᱵᱩᱡᱷᱟᱹᱜᱼᱟ ᱢᱮᱱᱛᱮ᱾ ᱦᱳᱭ᱾ ᱟᱞᱚᱢ ᱵᱟᱹᱜᱤᱭᱟ ᱢᱤᱫᱴᱮᱡ ᱦᱚᱸ ᱢᱟ, ᱡᱮ ᱪᱤᱞᱤ ᱦᱚᱸ ᱵᱟᱠᱚ ᱪᱚᱯᱚᱡᱮᱜᱼᱟ᱾ ᱥᱮᱫᱟᱭ ᱫᱚ ᱱᱚᱝᱠᱟ ᱛᱟᱞᱮ ᱫᱟᱨᱮ ᱵᱟᱝ ᱛᱟᱦᱮᱸ ᱠᱟᱱᱟ, ᱱᱮᱛᱟᱨ ᱫᱚ ᱱᱩᱱᱟᱹᱜ ᱛᱟᱞᱮ ᱫᱟᱨᱮ ᱵᱮᱱᱟᱣ ᱮᱱᱟ ᱥᱮ, ᱱᱚᱣᱟ ᱫᱚ ᱨᱮᱸᱜᱮᱡ ᱡᱟᱞᱟ ᱛᱮᱜᱮ ᱱᱚᱣᱟ ᱛᱟᱞᱮ ᱫᱟᱨᱮ ᱠᱚ ᱫᱟᱨᱮ ᱦᱚᱪᱚ ᱟᱠᱟᱫᱼᱟ᱾ ᱢᱟᱱᱮ ᱱᱚᱣᱟ ᱠᱚᱨᱮ ᱵᱷᱟᱫᱚᱨ ᱵᱚᱸᱜᱟ ᱛᱟᱞᱮ ᱴᱷᱟᱹᱵᱩ, ᱛᱟᱞᱮ ᱠᱚ ᱪᱚᱯᱚᱡᱟ, ᱟᱨ ᱚᱱᱟ ᱠᱷᱟᱹᱛᱤᱨ ᱛᱮᱜᱮ ᱱᱚᱣᱟ ᱛᱟᱞᱮ ᱫᱚ ᱫᱟᱨᱮ ᱟᱠᱟᱱᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱫᱚᱢᱮ ᱡᱚᱢ ᱯᱮ, ᱮᱠᱫᱚᱢ ᱟᱨ ᱤᱭᱟᱹ᱾ ᱟᱨ ᱟᱹᱜᱩᱭᱟ, ᱟᱞᱚᱢ ᱟᱹᱜᱩᱭᱟ᱾ ᱛᱩᱞ ᱢᱮ, ᱛᱩᱞ ᱢᱮ᱾ ᱦᱟᱱᱟ ᱤᱭᱟᱹ ᱵᱩᱴᱟᱹ ᱠᱚ ᱤᱫᱤ ᱯᱮ, ᱦᱟᱱᱟ ᱨᱚᱞ ᱵᱩᱴᱟᱹ, ᱟᱨᱟᱢ ᱥᱮ ᱡᱚᱢ᱾ ᱢᱟ ᱟᱫᱚ ᱡᱚᱢ ᱯᱮ᱾ ᱚᱲᱟᱜ ᱨᱤᱧ ᱪᱟᱞᱟᱜ ᱠᱟᱱᱟ᱾ ᱟᱪᱪᱷᱟ, ᱴᱷᱤᱠ ᱜᱮᱭᱟ ᱛᱟᱦᱚᱞᱮ ᱢᱟ᱾ ᱛᱮᱦᱮᱧ ᱫᱚ ᱤᱱᱟᱹᱜ ᱜᱮ᱾ ᱦᱮᱸ, ᱦᱮᱸ᱾ ᱜᱟᱯᱟ ᱟᱨᱦᱚᱸ᱾ ᱦᱳᱭ᱾ ᱟᱫᱚ ᱟᱨ ᱢᱤᱫ ᱜᱷᱟᱹᱲᱤᱡ ᱞᱮ ᱛᱟᱦᱮᱱᱟ ᱦᱟᱸᱜ᱾ ᱟᱬᱜᱚᱭᱮᱱ ᱛᱟᱞᱮᱭᱟ᱾ ᱭᱟ, ᱢᱟᱜᱚᱢ ᱭᱟ᱾ ᱵᱟᱹᱞᱤ ᱦᱚᱪᱚᱭᱟ, ᱵᱟᱹᱞᱤ ᱦᱚᱪᱚᱭᱟ ᱫᱤᱞᱤ᱾ ᱪᱮᱛᱟᱱ ᱨᱮ ᱱᱩᱱᱟᱹᱜ ᱩᱫᱽᱜᱟᱹᱨ ᱵᱩᱡᱷᱟᱹᱜ ᱠᱟᱱᱟ ᱥᱮ, ᱢᱟᱱᱮ ᱪᱮᱫ ᱠᱚ ᱞᱟᱹᱭᱟ, ᱱᱚᱛᱮ ᱚᱛ ᱨᱮᱱᱟᱜ ᱦᱚᱸ ᱵᱷᱟᱵᱽ ᱟᱨ ᱱᱚᱛᱮ ᱪᱮᱛᱟᱱ ᱨᱮᱱᱟᱜ ᱦᱚᱸ, ᱢᱟᱱᱮ ᱦᱚᱭ ᱜᱮ ᱵᱟᱭ ᱵᱟᱡᱟᱜ ᱠᱟᱱᱟ᱾ ᱦᱳᱭ᱾ ᱪᱮᱛᱟᱱ ᱨᱮᱢᱟ ᱦᱚᱭ ᱵᱟᱡᱟᱣ ᱫᱚᱨᱠᱟᱨ᱾ ᱪᱮᱛᱟᱱ ᱨᱮ ᱵᱟᱡᱟᱣ ᱞᱮᱱᱠᱷᱟᱱ ᱴᱷᱤᱠ ᱜᱮ ᱵᱩᱡᱷᱟᱹᱣ ᱠᱚᱜᱼᱟ, ᱚᱱᱟᱛᱮ ᱟᱹᱰᱤ ᱩᱫᱽᱜᱟᱹᱨ ᱵᱩᱡᱷᱟᱹᱜ ᱠᱟᱱ ᱛᱟᱦᱮᱱᱟ᱾ ᱟᱪᱪᱷᱟ, ᱢᱟᱥᱮ ᱡᱚᱢ ᱜᱮᱞᱟᱭ ᱵᱤᱱ ᱥᱮ᱾ ᱡᱚᱢᱟᱞᱤᱧ᱾ ᱮᱠᱫᱚᱢ, ᱦᱳᱭ᱾ ᱴᱨᱟᱭ ᱟᱹᱞᱤᱧ᱾ ᱱᱚᱣᱟ ᱠᱟᱱᱫᱷᱤ ᱫᱚ ᱟᱹᱰᱤ ᱢᱟᱨᱟᱝᱟ, ᱟᱹᱰᱤ ᱜᱟᱱ ᱡᱚ ᱢᱮᱱᱟᱜ ᱟᱠᱟᱫᱟ, ᱟᱹᱰᱤ ᱥᱚᱠᱛᱚ ᱦᱟᱢᱟᱞ ᱟᱠᱟᱱᱟ᱾ ᱦᱮᱸ, ᱞᱮᱠᱷᱟ ᱵᱤᱰᱟᱹᱣ ᱢᱮ ᱛᱤᱱᱟᱹᱜ ᱦᱮᱱᱟᱜᱼᱟ᱾ ᱞᱮᱠᱷᱟ ᱢᱟᱥᱮ, ᱞᱮᱠᱷᱟ ᱵᱤᱰᱟᱹᱣ᱾ ᱟᱪᱪᱷᱟ, ᱞᱮᱠᱷᱟ ᱵᱤᱰᱟᱹᱣ ᱦᱩᱭ ᱞᱮᱱ ᱜᱮ᱾ ᱦᱳᱭ᱾ 1, 2, 3, 4, 5, 6, 7, 8, 9, 10, 11, 13, 14, 15, 16, 17᱾ 17ᱴᱤ ᱛᱟᱦᱮᱸ ᱠᱟᱱᱟ ᱱᱚᱣᱟ ᱨᱮ᱾ ᱟᱨ ᱢᱤᱫᱴᱟᱝ ᱧᱩᱨ ᱠᱟᱱᱟ, ᱢᱟᱱᱮ 18ᱴᱤ᱾ ᱦᱳᱭ᱾ ᱱᱚᱜᱼᱚᱭ ᱛᱟᱨᱟ ᱚᱱᱟ ᱧᱩᱨᱟᱜ ᱫᱚ᱾ ᱱᱚᱜᱼᱚᱭ ᱛᱟᱨᱟ ᱧᱩᱨᱟᱜ᱾ ᱟᱨ ᱚᱠᱟ ᱞᱮᱠᱟ ᱞᱤᱧ ᱢᱟᱜᱮᱜᱼᱟ, ᱦᱮᱸ ᱥᱮ? ᱢᱟᱥᱮ, ᱢᱟᱥᱮ, ᱢᱟᱥᱮ᱾ ᱟᱨ ᱟᱞᱮ ᱯᱟᱦᱴᱟ ᱥᱮᱱ ᱠᱷᱚᱱ ᱥᱟᱱᱟᱢ ᱠᱚᱜᱮ ᱡᱚᱦᱟᱨ᱾ ᱱᱚᱣᱟ ᱫᱚ ᱟᱞᱮ ᱫᱤᱥᱚᱢ ᱨᱮᱱᱟᱜ ᱛᱟᱞᱮ, ᱱᱚᱜᱼᱚ ᱱᱚᱝᱠᱟ ᱡᱚᱜᱼᱟ᱾ ᱟᱨ ᱱᱚᱣᱟ ᱫᱚ ᱱᱚᱜᱼᱚ ᱱᱚᱝᱠᱟ ᱠᱩᱪᱤ ᱨᱮᱦᱚᱸ ᱢᱟᱜ ᱠᱟᱛᱮ ᱡᱚᱢ ᱜᱟᱱᱚᱜᱼᱟ, ᱟᱨ ᱵᱤᱞᱤ ᱠᱟᱛᱮ ᱫᱚ ᱪᱚᱯᱚᱡ ᱠᱟᱛᱮ ᱡᱚᱢ ᱜᱟᱱᱚᱜᱼᱟ᱾ ᱟᱫᱚ ᱟᱹᱰᱤ ᱱᱚᱣᱟ ᱵᱟᱹᱫᱽ ᱵᱟᱹᱭᱦᱟᱹᱲ ᱨᱮ ᱛᱟᱞᱮ ᱫᱟᱨᱮ ᱛᱮ ᱯᱮᱨᱮᱡ ᱪᱟᱵᱟ ᱟᱠᱟᱱᱟ, ᱚᱱᱟ ᱠᱷᱟᱹᱛᱤᱨ ᱟᱞᱮ ᱵᱟᱨ ᱫᱷᱟᱣ ᱡᱚᱢ ᱜᱟᱱᱚᱜ ᱛᱟᱞᱮᱭᱟ᱾ ᱱᱮᱛᱟᱨ ᱡᱟᱦᱟᱸ ᱠᱤ ᱯᱮ ᱫᱷᱟᱣ, ᱚᱦᱚ, ᱫᱟᱹᱞ ᱠᱟᱛᱮ ᱦᱚᱸ ᱟᱨᱚ ᱡᱚᱢ ᱜᱟᱱᱚᱜᱼᱟ᱾ ᱱᱤᱛᱚᱜ ᱡᱮᱢᱚᱱ ᱠᱩᱪᱤ ᱨᱮ ᱢᱟᱜ ᱠᱟᱛᱮ ᱱᱚᱣᱟ ᱫᱟᱹᱞ ᱡᱚᱢ ᱜᱟᱱᱚᱜ ᱠᱟᱱᱟ, ᱤᱱᱟᱹ ᱯᱚᱨᱮ ᱵᱤᱞᱤ ᱞᱮᱱᱠᱷᱟᱱ ᱪᱚᱯᱚᱡ ᱠᱟᱛᱮ ᱡᱚᱢ ᱜᱟᱱᱚᱜᱼᱟ, ᱟᱨᱚ ᱛᱟᱭᱚᱢ ᱫᱚ ᱯᱚᱴᱠᱚᱡ ᱠᱟᱛᱮ ᱚᱱᱟ ᱛᱟᱞᱟᱨᱮ ᱢᱟᱜ ᱪᱟᱜᱟᱲ ᱦᱩᱭᱩᱜᱼᱟ᱾ ᱛᱟᱞᱟᱨᱮ ᱢᱟᱜ ᱦᱩᱭᱩᱜᱼᱟ ᱯᱚᱴᱠᱚᱡ ᱠᱟᱛᱮ ᱛᱟᱞᱮ ᱴᱷᱟᱹᱵᱩ᱾ ᱤᱱᱟᱹ ᱯᱚᱨᱮ ᱚᱱᱟ ᱫᱚ ᱡᱚᱢ ᱜᱟᱱᱚᱜᱼᱟ᱾ ᱯᱮ ᱨᱚᱠᱚᱢ ᱛᱮ ᱡᱚᱢ ᱜᱟᱱᱚᱜᱼᱟ᱾ ᱚᱱᱟ ᱠᱷᱟᱹᱛᱤᱨ ᱟᱨ ᱟᱹᱰᱤ ᱜᱟᱱ ᱱᱚᱣᱟ ᱵᱟᱹᱫᱽ ᱠᱚᱨᱮ ᱯᱮᱨᱮᱡ ᱪᱟᱵᱟ ᱟᱠᱟᱱᱟ᱾ ᱚᱱᱟᱛᱮ ᱯᱨᱚᱛᱮᱠ ᱥᱮᱨᱢᱟ ᱟᱞᱮ ᱫᱚ ᱱᱚᱣᱟ ᱠᱚ ᱟᱹᱰᱤ ᱡᱚᱢ ᱞᱮ ᱧᱟᱢ ᱵᱟᱲᱟᱭ ᱜᱮᱭᱟ᱾ ᱟᱨ ᱥᱟᱱᱟᱢ ᱠᱚᱞᱮ ᱵᱟᱲᱟᱭ ᱦᱚᱪᱚᱭᱮᱫ ᱯᱮᱭᱟ ᱡᱮ ᱱᱚᱝᱠᱟ ᱡᱩᱫᱤ ᱡᱟᱦᱟᱸ ᱠᱚᱨᱮ ᱢᱮᱱᱟᱜ ᱛᱟᱵᱚᱱ, ᱡᱟᱦᱟᱸ ᱠᱚᱨᱮ ᱢᱮᱱᱟᱜᱼᱟ ᱛᱟᱞᱮ ᱫᱟᱨᱮ, ᱟᱨᱚ ᱟᱞᱮ ᱫᱤᱥᱚᱢ ᱨᱮ ᱞᱮᱠᱟ ᱟᱭᱢᱟ ᱫᱟᱨᱮ ᱯᱟᱨᱪᱟᱣ ᱛᱟᱵᱚᱱ ᱯᱮ ᱟᱨ ᱟᱞᱮ ᱞᱮᱠᱟᱜᱮ ᱥᱟᱱᱟᱢ ᱠᱚ ᱡᱚᱢ ᱨᱮᱱᱟᱜ ᱥᱩᱵᱤᱫᱷᱟ ᱥᱮ ᱞᱟᱵᱷ ᱯᱮ ᱧᱟᱢ ᱫᱟᱲᱮᱭᱟᱜᱼᱟ᱾ ᱟᱨ ᱟᱹᱞᱤᱧ ᱫᱚ ᱪᱮᱫ ᱞᱤᱧ ᱢᱮᱱᱟ, ᱱᱚᱜᱼᱚᱭ ᱟᱨ ᱥᱤᱛᱩᱝ ᱦᱚᱸ ᱵᱚᱦᱩᱛ ᱵᱩᱡᱷᱟᱹᱜ ᱠᱟᱱᱟ ᱥᱮ, ᱚᱱᱟ ᱛᱮᱜᱮ ᱫᱟᱨᱮ ᱵᱩᱴᱟᱹ ᱩᱢᱩᱞ ᱨᱮᱜᱮ ᱡᱚᱢ ᱦᱩᱭᱩᱜ ᱠᱟᱱᱟ᱾ ᱦᱮᱸ, ᱤᱱᱟᱹ ᱠᱷᱟᱱ ᱜᱮ ᱟᱹᱞᱤᱧ ᱫᱚ ᱟᱨ ᱦᱟᱱᱛᱮ ᱛᱚ ᱩᱱᱟᱹᱜ ᱤᱭᱟᱹ ᱫᱚ ᱵᱟᱹᱱᱩᱜᱼᱟ ᱥᱮ᱾